Hi everyone, welcome back to another new comedy type video ᱨᱮ᱾ ᱛᱚ ᱯᱷᱨᱮᱱᱰ, ᱛᱮᱦᱮᱧᱟᱜ new video, comedy type video ᱧᱮᱞᱟᱵᱚ᱾ ᱛᱚ ᱛᱮᱦᱮᱧᱟᱜ ᱵᱷᱤᱰᱤᱭᱳ ᱵᱟᱲᱟᱭ ᱜᱮᱭᱟ ᱯᱮ ᱟᱨ ᱟᱸᱡᱚᱢ ᱵᱟᱲᱟ ᱟᱠᱟᱫ ᱜᱮᱭᱟ ᱯᱮ ᱥᱟᱨᱟ ᱫᱤᱥᱚᱢ ᱨᱮᱜᱮ᱾ ᱛᱚ ᱪᱤᱱ ᱠᱷᱚᱱᱟᱜ ᱥᱩᱨᱩ ᱠᱟᱛᱮ ᱥᱟᱨᱟ ᱫᱤᱥᱚᱢ ᱨᱮᱜᱮ ᱛᱚ ᱠᱳᱨᱳᱱᱟ ᱵᱷᱟᱭᱨᱟᱥ ᱮᱢᱚᱱ ᱯᱚᱨᱤᱢᱟᱱ ᱛᱮ ᱪᱷᱚᱲᱟ ᱟᱠᱟᱱᱟ᱾ ᱛᱚ ᱤᱱᱟᱹ ᱠᱷᱟᱹᱛᱤᱨ ᱛᱮ 21 ᱫᱤᱱ ᱨᱮᱱᱟᱜ ᱞᱚᱠᱰᱟᱣᱩᱱ ᱠᱟᱱᱟ ᱥᱟᱨᱟ ᱫᱤᱥᱚᱢ᱾ ᱛᱚ ᱚᱲᱟᱜ ᱠᱷᱚᱱᱟᱜ ᱩᱰᱩᱠ ᱦᱚᱸ ᱵᱟᱝ ᱧᱟᱢᱚᱜ ᱠᱟᱱᱟ᱾ ᱛᱟᱹᱨᱩ ᱢᱚᱫᱽᱫᱷᱮ ᱨᱮᱜᱮ ᱤᱧ ᱨᱮᱱᱴᱟ ᱦᱟᱲᱟᱢ, ᱟᱸᱡᱚᱢ ᱵᱟᱲᱟ ᱟᱠᱟᱫᱮᱭᱟ ᱯᱮ, ᱧᱮᱞ ᱵᱟᱲᱟ ᱟᱠᱟᱫᱮᱭᱟ ᱯᱮ᱾ ᱛᱚ ᱯᱨᱟᱭ ᱟᱞᱮ ᱱᱚᱣᱟ ᱥᱩᱨ ᱠᱚᱨᱮ, ᱟᱞᱮ ᱱᱚᱣᱟ ᱟᱹᱛᱩ ᱠᱚᱨᱮ, ᱯᱨᱟᱭ ᱟᱹᱛᱩ ᱚᱱᱟ ᱞᱳᱠᱟᱞᱤᱴᱤ ᱡᱟᱭᱜᱟ ᱠᱚᱨᱮ ᱯᱨᱟᱭ ᱡᱚᱛᱚ ᱦᱚᱲ ᱜᱮ ᱪᱤᱱᱦᱟᱹᱣ ᱜᱮᱭᱟ ᱠᱚ᱾ ᱛᱚ ᱟᱯᱮ ᱟᱹᱣᱨᱤ ᱧᱮᱞᱮᱭᱟ ᱯᱮ ᱦᱚᱭᱛᱳ, ᱩᱱᱤ ᱥᱟᱞᱟᱜ ᱤᱧᱤᱧ ᱧᱟᱯᱟᱢ ᱞᱮᱱᱟ᱾ ᱛᱚ ᱩᱱᱤ ᱥᱟᱞᱟᱜ ᱧᱟᱯᱟᱢ ᱠᱟᱛᱮ ᱵᱟᱨ ᱦᱚᱲ ᱛᱮ ᱜᱟᱞᱢᱟᱨᱟᱣ ᱞᱮᱫᱼᱟ ᱞᱤᱧ᱾ ᱛᱚ ᱱᱚᱣᱟ ᱜᱟᱞᱢᱟᱨᱟᱣ ᱨᱮᱱᱟᱜ ᱠᱟᱛᱷᱟ ᱵᱟᱨᱛᱟ ᱠᱚ ᱟᱯᱮ ᱴᱷᱮᱱ ᱤᱧ ᱥᱮᱭᱟᱨᱮᱫᱼᱟ᱾ ᱛᱚ ᱱᱤᱭᱟᱹ ᱵᱷᱤᱰᱤᱭᱳ ᱠᱚᱱᱴᱤᱱᱤᱭᱩ ᱧᱮᱞ ᱛᱟᱵᱚᱱ ᱯᱮ᱾ ᱟᱪᱪᱷᱟ ᱫᱟᱫᱩ, ᱦᱮᱸ᱾ ᱱᱟᱯᱟᱭ ᱜᱮ ᱢᱮᱱᱟᱢᱟ ᱛᱚ? ᱱᱟᱯᱟᱭ ᱜᱮ, ᱡᱟᱦᱟᱸ ᱞᱮᱠᱟᱛᱮ ᱢᱮᱱᱟᱹᱧᱟ᱾ ᱤᱧ ᱢᱟ ᱜᱚᱴᱟ ᱢᱩᱞᱩᱠ ᱤᱧ ᱫᱟᱬᱟᱱ ᱠᱟᱱᱟ ᱦᱟᱱᱛᱮ ᱱᱟᱛᱮ᱾ ᱟᱨ ᱛᱚ ᱦᱟᱲᱟᱢ ᱦᱚᱸᱧ ᱦᱩᱭᱱᱟ᱾ ᱛᱤᱱᱟᱹᱜ ᱨᱟᱱ ᱢᱩᱨᱜᱟᱹᱱ ᱮᱢ ᱟᱹᱠᱷᱨᱤᱧᱟ? ᱟᱹᱠᱷᱨᱤᱧ ᱟᱹᱠᱷᱨᱤᱧ ᱛᱮ ᱤᱧᱟᱹᱜ ᱫᱟᱹᱲᱦᱤ ᱠᱚ ᱯᱟᱸᱰᱩᱭᱮᱱ ᱛᱤᱧᱟᱹ᱾ ᱯᱟᱹᱣᱨᱟᱹ ᱮᱞᱠᱟᱦᱚᱞ ᱧᱩ ᱧᱩ ᱛᱮᱦᱚᱸ ᱤᱧ ᱠᱟᱹᱴᱤᱡ ᱫᱟᱹᱲᱦᱤ ᱦᱚᱸ ᱟᱨᱠᱤ ᱦᱟᱲᱟᱢᱮᱱ ᱛᱤᱧᱟᱹ᱾ ᱫᱟᱫᱩ, ᱟᱢᱟᱜ ᱧᱩᱛᱩᱢ ᱫᱚ ᱪᱮᱫ ᱠᱟᱱᱟ? ᱫᱟᱠᱷᱤᱱ ᱴᱩᱰᱩ᱾ ᱪᱮᱫ, ᱪᱮᱫ? ᱫᱟᱠᱷᱤᱱ ᱴᱩᱰᱩ᱾ ᱚ, ᱠᱳᱨᱳᱱᱟ ᱵᱷᱟᱭᱨᱟᱥ ᱩᱰᱩᱠ ᱠᱟᱱ ᱫᱚ ᱵᱟᱲᱟᱭᱟᱢ ᱡᱟᱦᱟᱱᱟᱜ? ᱠᱳᱨᱳᱱᱟ ᱵᱷᱟᱭᱨᱟᱥ ᱚᱠᱟ ᱠᱷᱚᱱ ᱦᱮᱡ ᱟᱠᱟᱱᱟ? ᱪᱤᱱ ᱠᱷᱚᱱᱟᱜ᱾ ᱪᱤᱱ ᱠᱷᱚᱱ? ᱦᱳᱭ᱾ ᱱᱚᱰᱮ ᱵᱚᱛᱚᱭ ᱛᱮ ᱡᱷᱚᱛᱚ ᱠᱚ ᱫᱷᱩᱯ ᱫᱷᱩᱯᱩᱜ ᱠᱟᱱᱟ᱾ ᱦᱮᱸ, ᱡᱷᱚᱛᱚ ᱠᱚ ᱵᱚᱛᱚ ᱦᱚᱪᱚ ᱠᱚᱣᱟ, ᱥᱠᱩᱞ ᱠᱚᱞᱮᱡᱽ ᱡᱷᱚᱛᱚ ᱠᱚ ᱵᱚᱱᱫᱚᱭᱮᱜᱼᱟ᱾ ᱨᱮᱱᱴᱟ ᱴᱷᱮᱱ ᱵᱷᱮᱡᱟ ᱠᱚ, ᱢᱤᱢᱤᱫᱴᱟᱝ ᱵᱩᱲᱤ ᱮᱢᱟ ᱠᱚᱣᱟ, ᱥᱟᱨᱟ ᱡᱤᱵᱚᱱ ᱞᱟᱹᱜᱤᱫ ᱟᱢᱟᱜ ᱞᱟᱭᱤᱯᱷ ᱨᱮ ᱠᱳᱱᱳ ᱠᱳᱨᱳᱱᱟ ᱵᱷᱟᱭᱨᱟᱥ ᱵᱟᱝ ᱦᱤᱡᱩᱜᱼᱟ᱾ ᱠᱷᱟᱹᱞᱤ ᱢᱤᱫᱴᱟᱝ ᱠᱟᱛᱮ ᱵᱩᱲᱤ ᱮᱢᱟ ᱠᱚᱣᱟᱭ᱾ ᱟᱪᱪᱷᱟ, ᱢᱤᱫ ᱟᱵᱚ ᱫᱤᱥᱚᱢ ᱦᱮᱡ ᱟᱠᱟᱱᱟ ᱛᱚ, ᱪᱤᱱ ᱫᱤᱥᱚᱢ ᱠᱷᱚᱱ ᱟᱵᱚ ᱠᱚ ᱜᱚᱡᱮᱫ ᱵᱚᱱ ᱞᱟᱹᱜᱤᱫ ᱠᱚ ᱦᱮᱡ ᱟᱠᱟᱱᱟ ᱛᱚ, ᱴᱷᱤᱠ ᱜᱮᱭᱟ, ᱟᱵᱚ ᱢᱤᱫᱴᱟᱝ ᱵᱟᱵᱚᱱ ᱜᱩᱡᱩᱜᱼᱟ, ᱟᱵᱚ ᱡᱷᱚᱛᱚ ᱵᱚᱱ ᱵᱟᱧᱪᱟᱣᱟ᱾ ᱟᱨ ᱤᱧ ᱱᱚᱰᱮ ᱠᱷᱚᱱ ᱢᱤᱫᱴᱟᱝ ᱮᱢᱚᱱ ᱢᱤᱫᱴᱟᱝ ᱡᱤᱱᱤᱥᱤᱧ ᱵᱷᱮᱡᱟᱭᱟ, ᱛᱤᱱ ᱢᱟᱨᱟᱝ ᱟᱠᱚ ᱚᱸᱰᱮ ᱤᱧ ᱵᱳᱭᱜᱟᱱᱤᱠ ᱢᱮᱱᱟᱜ ᱠᱚᱣᱟ, ᱵᱷᱮᱡᱟ ᱜᱚᱫ ᱠᱟᱜ, ᱛᱚᱵᱮ ᱤᱫᱤ ᱦᱚᱲ ᱫᱚ ᱟᱞᱟᱫᱟ, ᱮᱨᱳᱯᱞᱮᱱ ᱛᱮ ᱤᱫᱤ ᱦᱩᱭᱩᱜᱼᱟ, ᱦᱟᱸᱰᱮ ᱟᱲᱟᱜ ᱠᱚᱴᱟ ᱦᱩᱭᱩᱜ ᱠᱷᱟᱡ ᱦᱩᱭᱩᱜᱼᱟ᱾ ᱢᱤᱫᱴᱟᱝ ᱚᱱᱟ ᱚᱸᱰᱮ ᱢᱤᱫᱴᱟᱝ ᱦᱚᱲ ᱵᱟᱠᱚ ᱛᱟᱦᱮᱱᱟ, ᱯᱚᱡᱚᱜ ᱜᱚᱫᱚᱜᱼᱟ, ᱜᱚᱡ ᱨᱮᱠᱚ ᱜᱚᱡ ᱜᱚᱫᱚᱜᱼᱟ ᱮᱠᱵᱟᱨᱮ᱾ ᱟᱨ ᱪᱤᱱ ᱨᱮᱫᱚ ᱦᱟᱸᱰᱮ ᱜᱚᱡ ᱪᱟᱵᱟᱜ ᱟᱠᱚ? ᱦᱚᱸ, ᱜᱚᱡ ᱪᱟᱵᱟᱜ ᱟᱠᱚ᱾ ᱢᱤᱢᱤᱫᱴᱟᱝ ᱢᱤᱫ ᱮᱠᱮᱱ ᱵᱷᱚᱢᱨᱟ ᱪᱟᱞᱟᱜ ᱛᱤᱧᱟᱹ, ᱵᱷᱚᱢᱨᱟ ᱜᱮ ᱵᱟᱠᱥᱚ ᱛᱮ ᱤᱫᱤ ᱦᱩᱭᱩᱜᱼᱟ, ᱚᱸᱰᱮ ᱟᱲᱟᱜ ᱦᱚᱴᱚ ᱠᱟᱠᱚ ᱦᱩᱭᱩᱜᱼᱟ᱾ ᱚᱱᱟ ᱫᱚ ᱪᱮᱫ ᱞᱮᱠᱟ ᱠᱟᱛᱮ ᱤᱫᱤ ᱦᱩᱭᱩᱜᱼᱟ? ᱦᱟᱱᱟ ᱫᱤᱥᱚᱢ ᱟᱲᱟᱜ ᱦᱚᱴᱚ ᱠᱟᱠᱚ ᱦᱩᱭᱩᱜᱼᱟ᱾ ᱚᱱᱟ ᱠᱚ ᱵᱤᱥ ᱢᱟ ᱤᱧ ᱯᱚᱭᱮ ᱠᱮᱫ ᱮᱱ ᱛᱤᱧ ᱢᱟ᱾ ᱟᱪᱪᱷᱟ᱾ ᱚᱠᱚᱭ ᱜᱮᱨᱮ ᱢᱮ ᱩᱱᱤ, ᱩᱱᱤ ᱜᱩᱡᱩᱜᱼᱟ᱾ ᱛᱟᱦᱚᱞᱮ ᱟᱢ ᱫᱚ ᱨᱟᱱ ᱛᱮᱭᱟᱨ ᱫᱚᱢ ᱵᱟᱲᱟᱭ ᱜᱮᱭᱟ? ᱨᱟᱱ ᱵᱟᱠᱷᱟᱱ ᱫᱚ ᱮᱢᱱᱤ ᱵᱟᱝ ᱛᱮᱭᱟᱨ ᱞᱮ᱾ ᱩᱱᱠᱩ ᱪᱮᱫ ᱞᱮᱠᱟᱱ ᱵᱳᱭᱜᱟᱱᱤᱠ ᱠᱟᱱᱟ ᱤᱧ ᱴᱷᱮᱱ ᱠᱚ ᱦᱤᱡᱩᱜ ᱢᱟ᱾ ᱪᱮᱫ ᱞᱮᱠᱟ ᱚᱱᱟ ᱛᱤᱧ ᱞᱟᱹᱭᱟ, ᱪᱮᱫ ᱞᱮᱠᱟᱱ ᱵᱷᱟᱭᱨᱟᱥ ᱟᱨ ᱪᱮᱫ ᱞᱮᱠᱟᱱ ᱨᱳᱜᱽ ᱦᱤᱡᱩᱜ ᱠᱟᱱᱟ ᱤᱧ ᱧᱮᱞᱟ ᱱᱟ᱾ ᱛᱟᱦᱞᱮ ᱟᱵᱚ ᱥᱮᱫ ᱫᱚ ᱱᱚᱛᱮ ᱫᱚ ᱵᱟᱝ ᱦᱤᱡᱩᱜᱼᱟ? ᱵᱟᱝ, ᱵᱟᱝ ᱦᱤᱡᱩᱜᱼᱟ᱾ ᱛᱟᱦᱞᱮ ᱟᱵᱚ ᱥᱮᱫ ᱫᱚ ᱩᱱᱠᱩ ᱵᱚᱛᱚᱨ ᱛᱮᱜᱮ ᱞᱟᱯᱩᱡ ᱞᱟᱯᱩᱡᱚᱜ ᱠᱟᱱᱟ ᱠᱚ᱾ ᱦᱳᱭ᱾ ᱟᱢ ᱴᱷᱮᱱ ᱢᱟᱱᱮ ᱪᱮᱫ ᱨᱟᱱ ᱠᱚ ᱦᱮᱱᱟᱜ ᱱᱚᱣᱟ ᱨᱮᱱᱟᱜ? ᱪᱮᱫ ᱨᱟᱱ ᱢᱮᱱᱟᱜᱼᱟ? ᱡᱮᱢᱚᱱ ᱠᱚ ᱦᱟᱛᱟᱣ, ᱟᱵᱚ ᱫᱤᱥᱚᱢ ᱠᱚ ᱜᱚᱡᱮᱫ ᱠᱚᱣᱟ, ᱦᱮᱸ᱾ ᱤᱧ ᱚᱱᱟ ᱨᱟᱱ ᱤᱧ ᱮᱢᱟ, ᱱᱩᱠᱩ ᱡᱮᱠᱳᱱᱳ ᱢᱟᱱᱮ ᱡᱤᱱᱤᱥ ᱛᱮ ᱤᱫᱤ ᱠᱟᱛᱮᱫ ᱩᱱᱠᱩ ᱟᱲᱟᱜ ᱦᱚᱴᱚ ᱠᱟᱠᱚ ᱦᱩᱭᱩᱜᱼᱟ᱾ ᱦᱮᱸ, ᱡᱮᱢᱚᱱ ᱰᱮᱝᱜᱩ ᱠᱚ ᱟᱲᱟᱜ ᱞᱮᱫ ᱠᱚᱣᱟ, ᱱᱚᱝᱠᱟ ᱰᱮᱝᱜᱩ ᱞᱮᱠᱟᱧ ᱟᱲᱟᱜ ᱠᱚᱣᱟ, ᱚᱠᱚᱭ ᱠᱚ ᱜᱮᱨ ᱠᱚᱣᱟ ᱡᱷᱚᱛᱚ ᱠᱚ ᱜᱩᱡᱩᱜᱼᱟ ᱠᱚ᱾ ᱦᱳᱭ, ᱯᱚᱨᱡᱚᱱᱛᱚ ᱵᱟᱭ ᱵᱚᱛᱚᱨᱟ ᱜᱮᱭᱟ ᱛᱚ ᱩᱱᱤ ᱫᱚ᱾ ᱛᱤᱱᱟᱹᱜ ᱵᱳᱭᱜᱟᱱᱤᱠ ᱢᱮᱱᱟᱜ ᱠᱚᱣᱟ ᱚᱸᱰᱮ ᱫᱚ᱾ ᱡᱚᱛᱚ ᱟᱢ ᱴᱷᱮᱱ ᱜᱮ ᱦᱮᱡ ᱦᱩᱭᱩᱜ ᱛᱟᱠᱚᱣᱟ ᱵᱟ? ᱦᱮᱡ ᱦᱩᱭᱩᱜ ᱛᱮ, ᱦᱮᱡ ᱦᱚᱸ ᱵᱟᱠᱚ ᱦᱮᱡ ᱫᱟᱲᱮᱭᱟᱜᱼᱟ, ᱚᱸᱰᱮ ᱜᱮ ᱜᱩᱡᱩᱜᱼᱟ᱾ ᱱᱚᱸᱰᱮ ᱜᱮ ᱜᱩᱡᱩᱜ ᱟᱠᱚ? ᱦᱮᱸ᱾ ᱟᱠᱚ ᱟᱵᱚ ᱫᱤᱥᱚᱢ ᱨᱮᱠᱚ ᱜᱚᱡᱮᱫ ᱠᱚᱣᱟ ᱪᱮᱫ ᱞᱮᱠᱟ? ᱜᱚᱡ ᱫᱚ ᱟᱨᱠᱚ ᱜᱚᱡ ᱫᱟᱲᱮᱭᱟᱠᱚᱣᱟ ᱟᱵᱚ ᱫᱤᱥᱚᱢ ᱨᱮᱫᱚ ᱮᱠᱷᱚᱱ᱾ ᱟᱪᱪᱷᱟ ᱫᱟᱫᱩ, ᱟᱢ ᱫᱚ ᱵᱟᱝ ᱧᱟᱢᱮᱫ ᱢᱮᱭᱟ ᱪᱮᱫᱟᱜ ᱚᱱᱟ ᱥᱚᱵ ᱨᱳᱜᱽ ᱠᱚᱫᱚ? ᱦᱮᱸ? ᱟᱢ ᱫᱚ ᱵᱟᱝ ᱧᱟᱢᱮᱫ ᱢᱮᱭᱟ ᱪᱮᱫᱟᱜ? ᱪᱮᱫ? ᱟᱢ ᱴᱷᱮᱱ ᱫᱚ ᱪᱮᱫ ᱞᱮᱠᱟᱱ ᱨᱟᱱ ᱢᱮᱱᱟᱜᱼᱟ, ᱚᱱᱟ ᱠᱷᱟᱹᱛᱤᱨ ᱛᱮ ᱵᱟᱝ ᱦᱤᱡᱩᱜ ᱠᱟᱱᱟ? ᱜᱟᱪᱷ ᱜᱚᱪᱷᱟ ᱨᱮᱱᱟᱜ ᱨᱟᱱ ᱢᱮᱱᱟᱜᱼᱟ, ᱚᱱᱟ ᱫᱟᱨᱮ ᱠᱚ ᱪᱤᱱᱦᱟᱹᱣᱟ? ᱢᱟᱱᱮ ᱟᱢ ᱚᱠᱟ ᱫᱚ ᱫᱟᱨᱮ ᱛᱮ ᱨᱳᱜᱽ ᱵᱮᱥᱚᱜᱼᱟ ᱟᱨ ᱚᱠᱟ ᱫᱟᱨᱮ ᱛᱮ ᱦᱚᱲᱮ ᱜᱩᱡᱩᱜᱼᱟᱭ? ᱦᱮᱸ᱾ ᱟᱨ ᱚᱱᱟ ᱥᱚᱵ ᱫᱟᱨᱮ ᱨᱮᱱᱟᱜ ᱧᱩᱛᱩᱢ ᱠᱚᱫᱚ ᱟᱢ ᱜᱮᱢ ᱵᱟᱲᱟᱭ ᱜᱮᱭᱟ? ᱦᱚᱸ, ᱛᱚ ᱚᱱᱟ ᱧᱩᱛᱩᱢ ᱫᱚ ᱮᱠᱷᱚᱱ ᱵᱟᱝ ᱞᱟᱹᱭ ᱦᱩᱭᱩᱜᱼᱟ᱾ ᱧᱩᱛᱩᱢ ᱫᱚ ᱞᱟᱹᱭ ᱵᱟᱝ ᱜᱟᱱᱚᱜᱼᱟ, ᱵᱟᱠᱷᱟᱱ ᱥᱮᱬᱟᱭᱟᱠᱚ ᱥᱮ᱾ ᱥᱮᱬᱟ ᱫᱚ᱾ ᱟᱨ ᱫᱟᱜ ᱨᱟᱱ ᱫᱚ ᱟᱢ ᱴᱷᱮᱱ ᱵᱟᱹᱪᱩᱜᱼᱟ? ᱦᱮᱸ? ᱫᱟᱜ ᱨᱟᱱ ᱠᱚ? ᱫᱟᱜ ᱨᱟᱱ, ᱫᱟᱜ ᱨᱟᱱ᱾ ᱚᱱᱟᱜᱤᱧ ᱛᱮᱭᱟᱨᱟ ᱛᱚᱧ ᱢᱟ᱾ ᱚ, ᱟᱪᱪᱷᱟ᱾ ᱤᱧ ᱛᱮᱭᱟᱨ ᱠᱟᱛᱮ ᱫᱚᱧ ᱯᱩᱥᱟ᱾ ᱴᱷᱤᱠ ᱜᱮᱭᱟ᱾ ᱨᱳᱜᱽ ᱨᱮᱭᱟᱜ ᱛᱚ, ᱚᱱᱟᱢ ᱞᱟᱹᱭ ᱟᱠᱟᱫ ᱛᱚ, ᱦᱚᱲ ᱠᱚ ᱞᱟᱹᱭ ᱦᱚᱪᱚ ᱟᱠᱟᱫ ᱡᱮ ᱥᱚᱢᱩᱫᱨᱚ ᱨᱮᱱ ᱦᱟᱹᱠᱩ ᱠᱚ ᱡᱚᱢ ᱞᱮᱠᱚ ᱠᱷᱟᱱ ᱟᱨᱚ ᱵᱮᱥᱤ ᱨᱩᱣᱟᱹ ᱦᱤᱡᱩᱜᱼᱟ᱾ ᱦᱮᱸ, ᱚᱱᱟ ᱠᱚ ᱵᱟᱝ ᱜᱟᱱᱚᱜᱼᱟ᱾ ᱟᱨ ᱚᱱᱟ ᱥᱚᱢᱩᱫᱨᱚ ᱨᱮ ᱪᱮᱫ ᱦᱚᱸ ᱵᱟᱝ ᱜᱟᱱᱚᱜᱼᱟ᱾ ᱟᱪᱪᱷᱟ, ᱴᱷᱤᱠ ᱜᱮᱭᱟ, ᱟᱠᱚ ᱵᱤᱥ ᱠᱚ ᱮᱢᱟ, ᱮᱢᱚᱱ ᱵᱤᱥ ᱮ ᱯᱷᱚᱨᱚᱱ ᱟᱠᱟᱫ ᱢᱤᱫᱴᱟᱝ ᱟᱠᱚ ᱵᱳᱭᱜᱟᱱᱤᱠ ᱛᱚ, ᱞᱟᱹᱭ ᱱᱩᱭ ᱦᱟᱲᱟᱢᱮ ᱮᱢᱟ ᱢᱤᱫᱴᱟᱝ ᱵᱤᱥ᱾ ᱦᱮᱸ, ᱞᱟᱹᱭᱟ ᱠᱚ, ᱚᱠᱚᱭ ᱤᱡ ᱟᱹᱜᱩ ᱠᱟᱜᱼᱟᱭ, ᱯᱮᱸᱫᱟ ᱯᱮᱸᱫᱟ ᱠᱟᱜᱼᱟᱭ, ᱡᱚᱞᱟᱜ ᱛᱟᱭᱟ᱾ ᱟᱨ ᱡᱟ ᱚᱸᱰᱮ ᱵᱮᱨᱮᱫ ᱦᱚᱸ ᱵᱟᱭ ᱵᱮᱨᱮᱫ ᱚᱱᱟ ᱯᱩᱠᱷᱨᱤ, ᱚᱱᱟ ᱥᱚᱢᱩᱫᱨᱚ ᱠᱚ᱾ ᱦᱟᱹᱠᱩ ᱫᱚ ᱮᱠᱷᱟᱱ ᱢᱤᱫᱴᱟᱝ ᱵᱟᱠᱚ ᱛᱟᱦᱮᱱ ᱛᱟᱭᱟ ᱚᱱᱟ ᱥᱚᱢᱩᱫᱨᱚ ᱨᱮᱜᱮ᱾ ᱪᱮᱫ ᱞᱮᱠᱟᱱ ᱩᱱᱠᱩ ᱢᱮᱱᱟᱜ, ᱪᱤᱱ ᱨᱮᱱ ᱵᱳᱭᱜᱟᱱᱤᱠ ᱢᱮᱱᱟᱜ ᱠᱚᱣᱟ, ᱟᱨ ᱟᱞᱮ ᱫᱤᱥᱚᱢ ᱵᱟᱝᱜᱟᱞ ᱨᱤᱱᱤᱡ ᱢᱤᱫᱴᱟᱝ ᱵᱳᱭᱜᱟᱱᱤᱠ ᱢᱮᱱᱟᱭᱟ, ᱱᱚᱜᱼᱚ ᱱᱚᱝᱠᱟ ᱞᱟᱹᱭ ᱢᱮᱛᱟ ᱠᱚ ᱠᱟᱱᱟ᱾ ᱟᱪᱪᱷᱟ, ᱵᱟᱝᱜᱟᱞ ᱨᱮ ᱫᱤᱥᱚᱢ ᱨᱮᱫᱚ ᱱᱚᱝᱠᱟᱱᱤᱡ ᱵᱳᱭᱜᱟᱱᱤᱠ, ᱢᱟᱱᱮ ᱩᱱᱤ, ᱟᱢ ᱵᱳᱭᱜᱟᱱᱤᱠ, ᱟᱢᱟᱜ ᱧᱩᱛᱩᱢ ᱫᱚ ᱪᱮᱫ ᱛᱟᱢ? ᱛᱤᱱ ᱫᱷᱟᱣ ᱞᱟᱹᱭ ᱫᱟᱠᱷᱤᱱ ᱴᱩᱰᱩ᱾ ᱫᱟᱠᱷᱤᱱ ᱴᱩᱰᱩ, ᱟᱨ ᱧᱩᱛᱩᱢ ᱫᱚ ᱦᱤᱲᱤᱧᱚᱜ ᱠᱟᱱᱟ ᱥᱮ? ᱦᱚᱸ, ᱦᱚᱸ, ᱩᱭᱦᱟᱹᱨ ᱛᱮᱜᱮ ᱵᱟᱝ ᱛᱟᱦᱮᱱ ᱠᱟᱱᱟ᱾ ᱚᱱᱟ ᱠᱷᱟᱹᱛᱤᱨ ᱛᱮ ᱜᱷᱟᱱᱮ ᱜᱷᱟᱱᱮ ᱜᱤᱧ ᱠᱩᱞᱤᱭᱮᱫ ᱢᱮᱭᱟ᱾ ᱭᱟ, ᱪᱤᱱ ᱠᱷᱚᱱ ᱡᱟᱦᱟᱸ ᱛᱤᱱᱟᱹᱜ ᱠᱚ ᱵᱷᱮᱡᱟᱭᱟ, ᱟᱵᱚ ᱫᱤᱥᱚᱢ ᱨᱮ ᱵᱟᱠᱚ ᱜᱚᱡ ᱫᱟᱲᱮ ᱠᱚᱣᱟ ᱢᱤᱫᱴᱟᱝ᱾ ᱟᱪᱪᱷᱟ᱾ ᱦᱮᱸ᱾ ᱢᱟᱱᱮ ᱮᱞᱠᱳᱦᱚᱞ ᱡᱟᱛᱤᱭᱚ ᱡᱤᱱᱤᱥ, ᱢᱟᱱᱮ ᱮᱞᱠᱳᱦᱚᱞ, ᱚᱱᱟ ᱥᱟᱶᱛᱮ ᱟᱨ ᱨᱟᱱ ᱢᱮᱱᱟᱜᱼᱟ᱾ ᱨᱟᱱ᱾ ᱦᱚᱸ᱾ ᱮᱞᱠᱳᱦᱚᱞ ᱫᱚ ᱚᱠᱟ ᱠᱚ ᱢᱮᱛᱟᱜ ᱠᱟᱱᱟ? ᱮᱞᱠᱳᱦᱚᱞ ᱦᱩᱭᱩᱜ ᱠᱟᱱᱟ ᱯᱟᱹᱣᱨᱟᱹ, ᱵᱟᱨ ᱯᱷᱚᱸᱴᱟ ᱠᱟᱛᱮ ᱧᱩᱭ ᱦᱩᱭᱩᱜᱼᱟ᱾ ᱵᱟᱨ ᱯᱷᱚᱸᱴᱟ ᱠᱟᱛᱮ? ᱚᱠᱚᱭ ᱵᱟᱝ ᱧᱩ ᱦᱚᱲ ᱠᱚᱫᱚ, ᱛᱟᱨᱯᱚᱨᱮ ᱫᱟᱠᱟ ᱡᱚᱢ ᱦᱩᱭᱩᱜᱼᱟ᱾ ᱟᱨ ᱧᱩ ᱦᱚᱲ ᱠᱚᱫᱚ? ᱟᱨ ᱧᱩ ᱦᱚᱲ ᱫᱚ ᱞᱟᱹᱭ ᱫᱟ, ᱤᱧ ᱡᱮᱢᱚᱱ ᱤᱧᱟᱹᱜ ᱫᱚ ᱢᱟᱱᱮ ᱰᱨᱟᱢ ᱰᱨᱟᱢ᱾ ᱰᱨᱟᱢ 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 ᱧᱩ ᱞᱮᱠᱷᱟᱱ ᱜᱮ ᱪᱟᱵᱟᱜᱼᱟ᱾ ᱨᱚᱵᱤᱵᱟᱨ ᱵᱟᱠᱚ ᱩᱰᱩᱠ ᱦᱤᱡᱩᱜᱼᱟ ᱛᱚ, ᱤᱧ ᱯᱟᱹᱣᱨᱟᱹ ᱛᱤᱧ ᱛᱩᱯᱩᱱᱟ᱾ ᱥᱟᱹᱨᱤ ᱜᱮ ᱮᱠᱫᱚᱢ, ᱯᱩᱨᱟᱹ ᱛᱮᱜᱮ᱾ ᱯᱟᱹᱣᱨᱟᱹ ᱛᱤᱧ ᱛᱩᱯᱩᱱᱟ, ᱜᱚᱴᱟ ᱢᱩᱞᱩᱠ ᱤᱧ ᱫᱟᱬᱟᱱᱟ ᱫᱮᱠᱷᱤ᱾ ᱪᱮᱫ ᱞᱮᱠᱟᱱ ᱨᱳᱜᱽ ᱦᱤᱡᱩᱜ ᱠᱟᱱᱟ, ᱢᱟᱱᱮ ᱪᱤᱞᱤ virus? Corona, corona. Corona virus. ᱩᱱᱤ ᱤᱧ ᱧᱮᱞ ᱛᱮᱜᱮ ᱦᱚᱭᱛᱳ ᱩᱱᱤ ᱤᱧ ᱵᱟᱯᱟᱨᱤ ᱪᱟᱵᱟ ᱠᱮᱫᱤᱧ, ᱱᱤᱛᱚᱜ ᱩᱱᱤ ᱜᱮ ᱧᱤᱨ ᱡᱚᱝᱟᱭ᱾ ᱟᱹᱰᱤ ᱱᱟᱯᱟᱭ ᱜᱮ᱾ ᱩᱱᱤ ᱜᱮ ᱧᱤᱨ ᱡᱚᱝᱟᱭ᱾ ᱯᱩᱨᱟᱹ ᱢᱟᱱᱮ ᱚᱠᱟ ᱥᱮᱫ ᱠᱟᱛᱮ ᱫᱟᱹᱲᱟᱭ, ᱚᱱᱟ ᱢᱟᱱᱮ ᱦᱚᱨ ᱜᱮ ᱵᱟᱭ ᱧᱟᱢᱟ᱾ ᱢᱟᱫ ᱞᱟᱴᱟ ᱛᱮ ᱫᱟᱹᱲᱟᱭ, ᱥᱮ ᱜᱟᱰᱟ ᱫᱷᱟᱨᱮ ᱛᱮ ᱫᱟᱹᱲᱟᱭ, ᱥᱮ ᱦᱚᱨ ᱛᱮ ᱫᱟᱹᱲᱟᱭ, ᱚᱱᱟ ᱦᱚᱨ ᱜᱮ ᱵᱟᱭ ᱴᱷᱤᱠ ᱫᱟᱲᱮᱭᱟᱜᱼᱟ ᱩᱱᱤ᱾ ᱵᱟᱭ ᱴᱷᱤᱠ ᱫᱟᱲᱮᱭᱟᱜᱼᱟ᱾ ᱵᱟᱭ ᱴᱷᱤᱠ ᱫᱟᱲᱮᱭᱟᱜᱼᱟ, ᱛᱤᱧ ᱞᱟᱹᱭᱟᱫ ᱢᱮ ᱫᱚ᱾ ᱪᱤᱱ ᱫᱤᱥᱚᱢ ᱛᱮ ᱱᱚᱣᱟᱴᱟᱜ ᱪᱤᱱᱟᱛᱮ ᱯᱟᱴᱷᱟᱣ ᱠᱟᱜ ᱢᱟᱭ᱾ দেখ, ধরা কত করুটু, এর প্রতিশোধ এই লোকটা আছে। মানে? হ্যাঁ, এই খাঁচার এমন একটা জিনিস পাঠিয়ে দিবে, তোরা কার কোথা রাজ্যটাই শেষ করবে এবারে। তোরা কত ওষুধ তৈরি ᱢᱟᱱᱮ ᱟᱵᱚ ᱵᱮᱝᱜᱚᱞ ᱫᱤᱥᱚᱢ ᱫᱚ ᱚᱱᱮ ᱚᱱᱠᱟ ᱚᱠᱟ ᱢᱮᱱ ᱠᱮᱫᱟᱢ, ᱢᱟᱱᱮ ᱜᱮᱞᱟᱱ ᱜᱮᱞᱟᱱ, ᱚᱠᱚᱭ ᱱᱩ ᱦᱚᱲ ᱫᱚ ᱜᱮᱞᱟᱱ ᱜᱮᱞᱟᱱ ᱟᱨ ᱵᱟᱝ ᱱᱩ ᱦᱚᱲ ᱫᱚ ᱵᱟᱨ ᱯᱷᱚᱴᱟ ᱠᱟᱛᱮ ᱱᱩ ᱞᱮᱠᱷᱟᱱ ᱜᱮ ᱵᱮᱥ ᱩᱛᱟᱹᱨᱚᱜᱼᱟ ᱠᱚ, ᱛᱟᱭ ᱛᱚ? ᱦᱳᱭ, ᱵᱟᱨ ᱯᱷᱚᱴᱟ ᱠᱟᱛᱮ᱾ ᱫᱟᱠᱟ ᱡᱚᱠᱷᱚᱱᱮᱢ ᱡᱚᱢᱟ, ᱚᱱᱟ ᱢᱟᱲᱟᱝ ᱨᱮ ᱫᱟᱜ ᱨᱮ ᱫᱩᱞ ᱠᱟᱛᱮ, ᱠᱚᱢ ᱧᱚᱜ ᱫᱟᱜ ᱨᱮ ᱫᱩᱞ, ᱵᱟᱨ ᱯᱷᱚᱴᱟ ᱮᱢ ᱠᱟᱛᱮ ᱫᱟᱜ ᱮᱢ ᱧᱩᱭᱟ, ᱚᱱᱟ ᱫᱟᱜ ᱴᱟ ᱯᱷᱟᱥᱴ ᱠᱟᱴ ᱚᱱᱟ ᱦᱚᱸ᱾ First cut? ᱦᱳᱭ, ᱚᱱᱟ ᱧᱩ ᱠᱟᱜ, ᱟᱫᱚ ᱫᱟᱠᱟᱢ ᱡᱚᱢ ᱠᱮᱜ, ᱟᱢᱟᱜ ᱥᱩᱨ ᱨᱮ ᱠᱳᱱᱳ ᱵᱟᱝ ᱛᱟᱦᱮᱱ ᱫᱟ᱾ ᱛᱚ ᱥᱤᱛᱩᱝ ᱨᱮ ᱠᱟᱹᱴᱤᱡ ᱫᱟᱬᱟᱭ ᱦᱩᱭᱩᱜ ᱛᱟᱢᱟ᱾ ᱥᱤᱛᱩᱝ ᱨᱮ ᱠᱟᱹᱴᱤᱡ ᱫᱟᱬᱟᱭ ᱦᱩᱭᱩᱜᱼᱟ᱾ ᱢᱟᱱᱮ ᱛᱤᱱᱟᱹᱜ ᱰᱤᱜᱽᱨᱤ ᱥᱮᱞᱥᱤᱭᱟᱥ ᱥᱤᱛᱩᱝ ᱛᱟᱯ? ᱩᱱᱤ ᱡᱮ ᱢᱮᱱᱟᱭᱟ, ᱩᱱᱤᱭᱟᱜ ᱛᱟᱯ ᱛᱮ ᱥᱚᱨᱤᱨ ᱠᱷᱚᱱ ᱡᱷᱚᱛᱚ ᱱᱚᱥᱴᱚ ᱜᱤᱰᱤᱜᱼᱟ᱾ ᱚ, ᱟᱪᱪᱷᱟ᱾ ᱢᱟᱱᱮ ᱥᱤᱛᱩᱝ ᱡᱟᱹᱥᱛᱤ ᱧᱟᱢ ᱞᱮᱠᱷᱟᱱ ᱢᱟᱱᱮ ᱨᱳᱜᱽ ᱠᱚᱫᱚ ᱫᱟᱹᱲ ᱪᱟᱵᱟᱭᱟ, ᱛᱟᱭ ᱛᱚ? ᱦᱮᱸ, ᱩᱱᱤᱭᱟᱜ ᱛᱮᱡᱽ ᱟᱞᱟᱫᱟ ᱜᱮᱭᱟ᱾ ᱥᱳ ᱯᱷᱨᱮᱱᱰ, ᱧᱮᱞ ᱧᱟᱢ ᱠᱮᱫᱟ ᱯᱮ ᱛᱮᱦᱮᱧ ᱫᱚ ᱤᱱᱠᱟᱹ ᱜᱮ ᱜᱟᱞᱢᱟᱨᱟᱣ ᱨᱮᱱᱟᱜ ᱵᱷᱤᱰᱤᱭᱳ ᱠᱚ ᱧᱮᱞ ᱧᱟᱢ ᱠᱮᱫᱟ ᱯᱮ᱾ ᱛᱚ ᱵᱷᱤᱰᱤᱭᱳ ᱪᱮᱫ ᱞᱮᱠᱟ ᱵᱩᱡᱷᱟᱹᱣ ᱠᱮᱫᱟ ᱯᱮ ᱞᱟᱛᱟᱨ ᱨᱮ ᱠᱚᱢᱮᱱᱴ ᱯᱮ, ᱟᱨ ᱡᱩᱫᱤ ᱵᱷᱤᱰᱤᱭᱳ ᱠᱩᱥᱤ ᱠᱟᱱ ᱠᱷᱟᱱ ᱯᱮ ᱵᱷᱤᱰᱤᱭᱳ ᱨᱮ ᱢᱤᱫᱴᱮᱱ ᱞᱟᱭᱤᱠ ᱟᱜ ᱯᱮ, ᱟᱨ ᱵᱷᱤᱰᱤᱭᱳ ᱨᱮ ᱡᱩᱫᱤ ᱱᱤᱛᱚᱜ ᱱᱟᱣᱟ ᱜᱮ ᱧᱮᱞᱮᱫ ᱠᱷᱟᱱ ᱯᱮ ᱱᱤᱭᱩ ᱪᱮᱱᱮᱞ, ᱛᱚ ᱞᱟᱛᱟᱨ ᱨᱮ ᱟᱨᱟᱜ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ, ᱟᱨ ᱥᱟᱭᱤᱰ ᱨᱮ ᱵᱮᱞ ᱟᱭᱠᱚᱱ ᱦᱚᱸ ᱚᱛᱟ ᱛᱟᱨᱟ ᱠᱟᱜ ᱯᱮ᱾ ᱟᱯᱮ ᱴᱷᱮᱱ ᱠᱷᱚᱱᱟᱜ ᱜᱩᱰ ᱵᱟᱭ ᱤᱧ ᱦᱟᱛᱟᱣ ᱮᱫᱟ, ᱴᱷᱤᱠ ᱜᱮᱭᱟ? ᱡᱚᱦᱟᱨ ᱜᱮ ᱥᱟᱱᱟᱢ ᱠᱚ, ᱵᱷᱟᱜᱤ ᱜᱮ ᱛᱟᱦᱮᱱ ᱯᱮ, ᱱᱟᱯᱟᱭ ᱜᱮ, ᱤᱧ ᱦᱚᱸ ᱱᱟᱯᱟᱭ ᱜᱮ ᱢᱮᱱᱟᱹᱧᱟ, ᱟᱯᱮ ᱦᱚᱸ ᱱᱟᱯᱟᱭ ᱜᱮ ᱛᱟᱦᱮᱱ ᱯᱮ᱾